ᱥᱟᱱᱟᱢ ᱠᱚ ᱡᱚᱦᱟᱨ᱾ ᱤᱧ ᱵᱤ ᱟᱨ ᱥᱚᱨᱮᱱ, ᱡᱷᱟᱲᱠᱷᱚᱸᱰ ᱯᱚᱱᱚᱛ ᱨᱮᱭᱟᱜ ᱥᱟᱹᱨᱟᱹᱭᱠᱮᱞᱟ ᱡᱤᱞᱟᱹ ᱪᱟᱱᱰᱤᱞ ᱠᱷᱚᱱ᱾ ᱥᱟᱱᱟᱢ ᱠᱚ ᱤᱧ ᱥᱟᱹᱜᱩᱱ ᱫᱟᱨᱟᱢ ᱵᱚᱱᱟ ᱱᱚᱣᱟ ᱵᱷᱤᱰᱤᱭᱳ ᱛᱟᱞᱟᱛᱮ᱾ ᱟᱨ ᱛᱮᱦᱮᱧ ᱠᱷᱟᱴᱚ ᱛᱮ ᱢᱤᱫ ᱵᱟᱨ ᱠᱟᱛᱷᱟ ᱠᱚ ᱱᱤᱛ ᱟᱯᱮ ᱠᱚ ᱥᱟᱶ ᱜᱟᱞᱢᱟᱨᱟᱣ ᱤᱧ ᱩᱭᱦᱟᱹᱨ ᱠᱮᱜᱼᱟ, ᱡᱟᱦᱟᱸ ᱫᱚ ᱥᱟᱱᱟᱢ ᱠᱚ ᱵᱟᱰᱟᱭ ᱦᱚᱪᱚ ᱞᱟᱹᱠᱛᱤ ᱠᱟᱱᱟ᱾ ᱦᱩᱭ ᱫᱟᱲᱮᱭᱟᱜᱼᱟ ᱱᱚᱣᱟ ᱵᱷᱤᱰᱤᱭᱳ ᱢᱟᱫᱽᱫᱷᱚᱢ ᱛᱮᱜᱮ, ᱢᱮᱱᱠᱷᱟᱱ ᱵᱟᱰᱟᱭ ᱱᱤᱦᱟᱹᱛ ᱞᱟᱹᱠᱛᱤ ᱠᱟᱱᱟ᱾ ᱡᱚᱛᱚ ᱠᱚᱵᱚ ᱵᱟᱰᱟᱭ ᱠᱮᱫ ᱜᱮᱭᱟ, ᱵᱟᱰᱟᱭ ᱠᱟᱱ ᱜᱮᱭᱟ ᱡᱮ ᱱᱚᱣᱟ ᱥᱟᱱᱛᱟᱲᱤ ᱯᱟᱹᱨᱥᱤ ᱚᱞᱪᱤᱠᱤ ᱩᱛᱱᱟᱹᱣ ᱞᱟᱹᱜᱤᱫ ᱥᱮᱫᱟᱭ ᱦᱟᱯᱲᱟᱢ ᱱᱚᱣᱟ ᱵᱷᱟᱨᱚᱛ ᱫᱤᱥᱚᱢ ᱯᱷᱩᱨᱜᱟᱹᱞ ᱢᱟᱲᱟᱝ ᱠᱷᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞᱪᱤᱠᱤ ᱩᱪᱷᱟᱹᱱ ᱠᱟᱛᱮ ᱱᱚᱣᱟ ᱵᱷᱟᱨᱚᱛ ᱡᱟᱠᱟᱛ ᱨᱮ ᱫᱤᱥᱚᱢ ᱯᱟᱨᱚᱢ ᱫᱤᱥᱚᱢ ᱚᱞᱪᱤᱠᱤ ᱯᱟᱥᱱᱟᱣ ᱨᱮᱭᱟᱜ ᱮ ᱠᱩᱨᱩᱢᱩᱴᱩ ᱠᱮᱜᱼᱟ᱾ ᱟᱨ ᱚᱱᱠᱟ ᱠᱟᱛᱮ ᱮᱥᱮᱠᱟ ᱠᱚᱦᱚᱸ ᱵᱮᱨᱮᱫ ᱮᱱᱟ, ᱫᱤᱥᱚᱢ ᱨᱮ ᱚᱞᱪᱤᱠᱤ ᱦᱚᱸ ᱯᱟᱥᱱᱟᱣ ᱤᱫᱤᱭᱮᱱᱟ᱾ ᱛᱮᱦᱮᱧ ᱮᱥᱮᱠᱟ ᱦᱟᱜ ᱠᱩᱨᱩᱢᱩᱴᱩ ᱠᱷᱟᱹᱛᱤᱨ ᱛᱮ ᱛᱮᱦᱮᱧ ᱟᱵᱚ ᱥᱟᱱᱟᱢ ᱠᱚ ᱚᱞᱪᱤᱠᱤ ᱵᱚ ᱪᱮᱫ ᱠᱮᱜᱼᱟ᱾ ᱟᱨ ᱱᱤᱛᱚᱝ ᱚᱞᱪᱤᱠᱤ ᱞᱟᱦᱟᱭ ᱞᱟᱹᱜᱤᱫ, ᱚᱞᱪᱤᱠᱤ ᱢᱟᱲᱟᱝ ᱥᱮᱫ ᱨᱟᱠᱟᱵ ᱞᱟᱹᱜᱤᱫ ᱟᱨᱦᱚᱸ ᱠᱩᱨᱩᱢᱩᱴᱩ ᱵᱚ ᱪᱷᱩᱴᱟᱹᱣ ᱟᱠᱟᱱᱟ᱾ ᱛᱚ ᱛᱮᱦᱮᱧ ᱯᱟᱹᱨᱥᱤ ᱡᱤᱛᱠᱟᱹᱨ ᱢᱟᱦᱟ, ᱥᱟᱱᱛᱟᱲᱤ ᱯᱟᱹᱨᱥᱤ ᱛᱮᱦᱮᱧᱟᱜ ᱫᱤᱱ ᱨᱮ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱥᱟᱜ ᱞᱟᱹᱜᱤᱫ ᱟᱹᱭᱩᱨ ᱟᱨ ᱵᱷᱟᱨᱚᱛ ᱫᱤᱥᱚᱢ ᱨᱮᱱᱟᱜ ᱠᱟᱹᱱᱩᱱ ᱨᱮ ᱟᱵᱚᱣᱟᱜ ᱥᱟᱱᱛᱟᱲᱤ ᱯᱟᱹᱨᱥᱤ ᱦᱚᱸ ᱴᱷᱟᱶ ᱮ ᱧᱟᱢ ᱢᱟ, ᱡᱟᱦᱟᱸ ᱫᱚ 8th schedule ᱥᱮ ᱟᱴᱷᱣᱤ ᱚᱱᱩᱥᱩᱪᱤ ᱵᱚ ᱢᱮᱛᱟᱜ ᱠᱟᱱᱟ᱾ ᱱᱚᱣᱟ ᱨᱮ ᱵᱷᱟᱨᱚᱛ ᱨᱮᱱᱟᱜ ᱡᱟᱦᱟᱸ ᱛᱤᱱᱟᱹᱜ ᱜᱮ ᱯᱟᱹᱨᱥᱤ ᱢᱮᱱᱟᱜᱼᱟ, ᱡᱚᱛᱚ ᱯᱟᱹᱨᱥᱤ ᱢᱮᱥᱟᱜᱼᱟ, ᱡᱟᱦᱟᱸ ᱫᱚ ᱱᱤᱛᱚᱝ ᱫᱷᱟᱹᱨᱤᱡ 22 ᱜᱚᱴᱟᱝ ᱯᱟᱹᱨᱥᱤ ᱢᱮᱥᱟ ᱢᱮᱱᱟᱜᱼᱟ᱾ ᱟᱨ ᱚᱱᱟ ᱯᱟᱹᱨᱥᱤ ᱠᱚ ᱢᱩᱫᱽᱨᱮ ᱥᱟᱱᱛᱟᱲᱤ ᱯᱟᱹᱨᱥᱤ ᱦᱚᱸ 2003 ᱨᱮ ᱢᱮᱥᱟᱭᱮᱱᱟ ᱟᱨ 7 ᱡᱟᱱᱩᱣᱟᱨᱤ 2004 ᱨᱮᱫᱚ ᱵᱷᱟᱨᱚᱛ ᱨᱮᱱᱟᱜ ᱥᱚᱝᱵᱤᱫᱷᱟᱱ ᱨᱮ ᱠᱷᱚᱫᱟ ᱩᱛᱟᱹᱨ ᱮᱱᱟ᱾ ᱛᱚ ᱱᱚᱣᱟ ᱛᱟᱞᱟ ᱛᱮᱜᱮ ᱛᱮᱦᱮᱧ ᱱᱚᱣᱟ ᱡᱷᱟᱲᱠᱷᱚᱸᱰ ᱯᱚᱱᱚᱛ ᱨᱮᱭᱟᱜ ᱥᱟᱹᱨᱟᱹᱭᱠᱮᱞᱟ ᱡᱤᱞᱟ ᱨᱮᱱᱟᱝ ᱪᱟᱱᱰᱤᱞ ᱵᱞᱚᱠ ᱠᱷᱚᱱ ᱟᱹᱫᱤᱢ ᱰᱮᱵᱷᱞᱚᱯᱢᱮᱱᱴ ᱥᱳᱥᱟᱭᱴᱤ ᱧᱩᱛᱩᱢᱟᱱ ᱢᱤᱫ ᱢᱟᱰᱣᱟ, ᱢᱤᱫ ᱥᱚᱝᱜᱚᱴᱷᱚᱱ ᱱᱚᱣᱟ ᱚᱞᱪᱤᱠᱤ ᱩᱛᱱᱟᱹᱣ ᱞᱟᱹᱜᱤᱫ, ᱱᱚᱣᱟ ᱚᱞᱪᱤᱠᱤ ᱛᱮ ᱱᱚᱣᱟ ᱡᱟᱱᱟᱢ ᱯᱟᱹᱨᱥᱤ ᱛᱮ, ᱱᱚᱣᱟ ᱚᱞ ᱪᱤᱠᱤ ᱛᱮ ᱫᱤᱥᱚᱢ ᱛᱟᱞᱟᱨᱮ ᱟᱵᱚ ᱵᱚ ᱚᱞ ᱯᱟᱲᱦᱟᱣ ᱢᱟ ᱞᱟᱹᱜᱤᱫ ᱩᱭᱦᱟᱹᱨ ᱠᱟᱛᱮ ᱛᱮᱦᱮᱧ ᱢᱤᱫ ᱢᱮᱢᱳᱨᱮᱱᱰᱟᱢ ᱪᱟᱞ ᱮᱱᱟ BDO ᱦᱚᱛᱮᱛᱮ ᱱᱚᱣᱟ ᱥᱟᱹᱨᱟᱹᱭᱠᱮᱞᱟ ᱡᱤᱞᱟ ᱨᱤᱱ DC ᱟᱨ ᱥᱟᱶᱛᱮ ᱠᱚᱯᱤ ᱴᱩ ᱢᱚᱦᱟᱢᱚᱦᱤᱢ ᱨᱟᱡᱽᱡᱚᱯᱟᱞ ᱢᱚᱦᱳᱫᱚᱭ, ᱥᱟᱶᱛᱮ ᱟᱭᱢᱟ ᱯᱨᱚᱥᱟᱥᱚᱱ ᱵᱤᱵᱷᱟᱜᱽ ᱨᱮᱦᱚᱸ ᱮᱢ ᱮᱱᱟ᱾ ᱛᱚ ᱟᱯᱮ ᱥᱟᱱᱟᱢ ᱠᱚ, ᱟᱵᱚ ᱥᱟᱱᱟᱢ ᱠᱚ ᱱᱚᱣᱟ ᱵᱟᱰᱟᱭ ᱦᱚᱪᱚ ᱞᱟᱹᱜᱤᱫ ᱜᱮ ᱤᱧᱤᱧ ᱩᱭᱦᱟᱹᱨ ᱠᱮᱜᱼᱟ᱾ ᱟᱨ ᱱᱚᱣᱟ ᱨᱮᱫᱚ ᱛᱤᱱ ᱥᱩᱛᱨᱤ ᱪᱮ ᱯᱮ ᱞᱮᱠᱟᱱᱟᱜ ᱢᱟᱝ ᱛᱟᱦᱮᱸ ᱠᱟᱱᱟ, ᱟᱨ ᱚᱱᱟ ᱢᱟᱝ ᱠᱚᱦᱚᱸ ᱟᱯᱮ ᱠᱚ ᱵᱟᱰᱟᱭ ᱦᱚᱪᱚ ᱩᱭᱦᱟᱹᱨᱮᱜ ᱟᱹᱧ ᱛᱮᱦᱮᱧᱟᱜ ᱢᱟᱹᱦᱤᱛ ᱨᱮ᱾ ᱟᱨ ᱚᱱᱟ ᱠᱚᱫᱚ ᱱᱚᱜᱼᱚᱭ ᱟᱯᱮ ᱯᱮ ᱧᱮᱞᱮᱜᱼᱟ, ᱱᱚᱣᱟ ᱠᱷᱚᱱ ᱢᱟᱲᱟᱝ ᱛᱮ ᱵᱟᱰᱟᱭ ᱦᱚᱪᱚ ᱥᱟᱱᱟᱧᱟ, ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱨᱮ ᱟᱨᱴᱤᱠᱮᱞ 21 ᱡᱟᱦᱟᱸ ᱢᱮᱱᱟᱜᱼᱟ, ᱚᱱᱟ ᱫᱚ ᱱᱚᱣᱟ ᱡᱤᱣᱮᱫ ᱡᱤᱵᱚᱱ ᱨᱮᱱᱟᱝ ᱠᱟᱛᱷᱟ ᱠᱚ ᱚᱞ ᱢᱮᱱᱟᱜᱼᱟ ᱟᱹᱰᱤ ᱠᱷᱟᱴᱚ ᱛᱮ᱾ ᱟᱨ ᱚᱱᱟᱜᱮ ᱟᱨᱴᱤᱠᱮᱞ 21A ᱨᱮᱫᱚ ᱚᱞ ᱢᱮᱱᱟᱜᱼᱟ ᱡᱮ 6 ᱥᱮᱨᱢᱟ ᱠᱷᱚᱱ 14 ᱥᱮᱨᱢᱟ ᱫᱷᱟᱹᱨᱤᱡ ᱜᱤᱫᱽᱨᱟᱹ ᱠᱚ ᱡᱟᱦᱟᱸ ᱫᱚ ᱯᱷᱨᱤ ᱛᱮ ᱪᱮ ᱱᱤᱥᱩᱞᱠ ᱠᱚ ᱚᱞ ᱯᱟᱲᱦᱟᱜᱼᱟ, ᱱᱚᱣᱟ ᱥᱚᱨᱠᱟᱨᱟᱜ ᱫᱟᱭᱤᱛᱛᱚ ᱠᱟᱱᱟ, ᱩᱱᱤᱭᱟᱜ ᱠᱟᱹᱢᱤ ᱠᱟᱱᱟ ᱩᱱᱠᱩ ᱩᱛᱱᱟᱹᱣ ᱞᱟᱹᱜᱤᱫ᱾ ᱟᱨ ᱚᱱᱟᱜᱮ ᱟᱨᱴᱤᱠᱮᱞ 29 ᱨᱮ ᱚᱞ ᱢᱮᱱᱟᱜᱼᱟ, ᱡᱟᱦᱟᱸᱭᱟᱜ ᱵᱤᱥᱮᱥ ᱵᱷᱟᱥᱟ, ᱵᱤᱥᱮᱥ ᱞᱤᱯᱤ ᱪᱮ ᱥᱯᱮᱥᱟᱞ ᱵᱷᱟᱥᱟ, ᱥᱯᱮᱥᱟᱞ ᱞᱤᱯᱤ ᱛᱟᱠᱚ ᱛᱟᱦᱮᱱᱟ, ᱩᱱᱠᱩᱣᱟᱜ ᱯᱟᱲᱦᱟᱣ ᱦᱚᱸ ᱞᱟᱹᱠᱛᱤ ᱜᱮᱭᱟ᱾ ᱚᱱᱟ ᱞᱟᱹᱜᱤᱫ ᱥᱚᱝᱥᱛᱷᱟᱱ ᱠᱚᱦᱚᱸᱭ ᱵᱮᱱᱟᱣᱟ, ᱵᱳᱨᱰ ᱠᱚᱦᱚᱸᱭ ᱵᱮᱱᱟᱣᱟ, ᱱᱚᱝᱠᱟᱱ ᱠᱟᱛᱷᱟ ᱠᱚ ᱢᱮᱱᱟᱜᱼᱟ᱾ ᱢᱮᱱᱠᱷᱟᱱ ᱱᱚᱣᱟ ᱠᱚ ᱫᱷᱟᱹᱨᱤᱡ ᱱᱚᱜᱼᱚᱭ ᱟᱵᱚ ᱱᱤᱛᱚᱝ ᱪᱤᱨᱜᱟᱹᱞᱚᱜ ᱠᱟᱱᱟ ᱵᱚ ᱵᱟᱹᱭ ᱵᱟᱹᱭᱛᱮ, ᱵᱷᱟᱨᱚᱛ ᱨᱮᱭᱟᱜ ᱥᱚᱝᱵᱤᱫᱷᱟᱱ ᱨᱮ ᱦᱚᱠ ᱟᱹᱭᱫᱟᱹᱨᱤ ᱢᱮᱱᱟᱜᱼᱟ, ᱚᱱᱟ ᱞᱮᱠᱟ ᱛᱮᱜᱮ᱾ ᱛᱚ ᱟᱯᱮ ᱥᱟᱱᱟᱢ ᱠᱚ ᱵᱟᱰᱟᱭ ᱦᱚᱪᱚ ᱥᱟᱱᱟᱧ ᱠᱟᱱᱟ, ᱱᱚᱜᱼᱚᱭ ᱱᱚᱣᱟ ᱫᱚ ᱟᱹᱫᱤᱢ ᱰᱮᱵᱷᱞᱚᱯᱢᱮᱱᱴ ᱥᱳᱥᱟᱭᱴᱤ ᱨᱮᱱᱟᱝ ᱢᱮᱢᱳᱨᱮᱱᱰᱟᱢ ᱥᱟᱠᱟᱢ ᱠᱟᱱᱟ᱾ ᱟᱨ ᱱᱚᱣᱟ ᱢᱮᱢᱳᱨᱮᱱᱰᱟᱢ ᱥᱟᱠᱟᱢ ᱨᱮ ᱫᱚ ᱡᱚᱛᱚ ᱛᱮ 56, ᱡᱟᱦᱟᱸ ᱫᱚ 56 ᱦᱚᱲᱟᱜ ᱥᱤᱜᱽᱱᱮᱪᱟᱨ ᱟᱛᱮ ᱥᱮᱴ ᱵᱷᱮᱡᱟᱭᱮᱱᱟ᱾ ᱛᱚ ᱱᱚᱣᱟ ᱨᱮᱱᱟᱜ ᱢᱟᱝ ᱡᱟᱦᱟᱸ ᱠᱟᱱᱟ, ᱚᱱᱟ ᱵᱟᱰᱟᱭ ᱦᱚᱪᱚ ᱥᱟᱱᱟᱧ ᱠᱟᱱᱟ᱾ ᱚᱱᱟ ᱢᱟᱝ ᱫᱚ ᱱᱚᱣᱟ ᱠᱚ ᱠᱟᱱᱟ᱾ ᱡᱚᱛᱚ ᱠᱷᱚᱱ ᱢᱟᱲᱟᱝ ᱫᱚ ᱚᱱᱟ ᱦᱤᱱᱫᱤ ᱛᱮ ᱚᱞ ᱢᱮᱱᱟᱜᱼᱟ᱾ ᱱᱚᱣᱟ ᱡᱚᱛᱚ ᱠᱷᱚᱱ ᱢᱟᱲᱟᱝ ᱫᱚ सरायकेला जिला के सभी प्रखंड के प्राथमिक विद्यालय, मध्य विद्यालय में संथाली भाषा की ओलचिकी लिपि से पठन पाठन यथाशीघ्र शुरू किया जाए। ᱡᱚᱛᱚ ᱠᱷᱚᱱ ᱢᱟᱲᱟᱝ ᱡᱟᱦᱟᱸ ᱱᱚᱣᱟ ᱢᱟᱝ ᱠᱟᱱᱟ ᱡᱮ ᱱᱚᱣᱟ ᱥᱟᱨᱟᱭᱠᱮᱞᱟ ᱡᱤᱞᱟ ᱨᱮ ᱡᱟᱦᱟᱸ ᱛᱤᱱᱟᱹᱜ ᱜᱮ ᱯᱨᱟᱭᱢᱟᱨᱤ ᱥᱠᱩᱞ ᱢᱮᱱᱟᱜᱼᱟ, ᱡᱟᱦᱟᱸ ᱫᱚ 1 ᱠᱞᱟᱥ ᱠᱷᱚᱱ 5 ᱠᱞᱟᱥ ᱪᱟᱞᱟᱜ ᱠᱟᱱᱟ ᱟᱨ 6 ᱠᱷᱚᱱ 8 ᱠᱞᱟᱥ ᱢᱚᱫᱽᱫᱷᱚ ᱵᱤᱫᱽᱫᱟᱞᱚᱭ, ᱚᱱᱟ ᱡᱚᱛᱚ ᱥᱠᱩᱞ ᱨᱮ ᱥᱟᱱᱛᱟᱲᱤ ᱵᱷᱟᱥᱟ ᱨᱮᱱᱟᱜ ᱚᱞᱪᱤᱠᱤ ᱞᱤᱯᱤ ᱛᱮ ᱚᱞ ᱟᱨ ᱯᱟᱲᱦᱟᱣ ᱟᱹᱰᱤ ᱞᱚᱜᱚᱱ ᱠᱷᱚᱱ ᱞᱚᱜᱚᱱ ᱮᱦᱚᱵᱚᱜ ᱢᱟ᱾ ᱫᱚᱥᱟᱨ ᱫᱚ ᱱᱚᱣᱟ ᱠᱟᱱᱟ, सरायकेला जिला के सभी प्रखंड के सरकारी विद्यालय, सरकारी कार्यालय, सरकारी अस्पताल, सरकारी भवन, रेलवे स्टेशन, पुलिस स्टेशन आदि में ओलचिकी लिपि का प्रयोग करते हुए नामपट पर नाम लिखा जाए। ᱛᱚ ᱫᱚᱥᱟᱨ ᱢᱟᱝ ᱡᱟᱦᱟᱸ ᱠᱟᱱᱟ, ᱱᱚᱜᱼᱚᱭ ᱪᱟᱞᱟᱣᱮᱱ ᱥᱚᱨᱠᱟᱨ ᱵᱤᱡᱮᱯᱤᱭᱟᱜ ᱠᱟᱞ ᱨᱮ ᱚᱱᱟ ᱱᱳᱴᱤᱥ ᱡᱟᱹᱨᱤ ᱞᱮᱱᱟ, ᱚᱱᱟ ᱱᱳᱴᱤᱯᱷᱤᱠᱮᱥᱚᱱ ᱡᱮ ᱱᱚᱣᱟ ᱡᱷᱟᱲᱠᱷᱚᱸᱰ ᱨᱮᱭᱟᱜ ᱡᱚᱛᱚ ᱡᱟᱭᱜᱟ ᱨᱮ ᱚᱞᱪᱤᱠᱤ ᱛᱮ ᱡᱟᱦᱟᱸ ᱛᱤᱱᱟᱹᱜ ᱥᱚᱨᱠᱟᱨᱤ ᱫᱚᱯᱛᱚᱨ ᱢᱮᱱᱟᱜᱼᱟ, ᱪᱮ ᱵᱟᱝᱟ ᱯᱩᱞᱤᱥ ᱥᱴᱮᱥᱚᱱ ᱦᱩᱭᱱᱟ, ᱪᱮ ᱨᱮᱞᱣᱮ ᱥᱴᱮᱥᱚᱱ ᱦᱩᱭᱱᱟ, ᱟᱨ ᱵᱟᱝ ᱯᱚᱧᱪᱟᱭᱮᱛ ᱵᱷᱚᱵᱚᱱ ᱦᱩᱭᱱᱟ, ᱯᱨᱚᱠᱷᱚᱸᱰ ᱦᱩᱭᱱᱟ, ᱡᱚᱛᱚ ᱡᱟᱭᱜᱟ ᱨᱮ ᱚᱞᱪᱤᱠᱤ ᱛᱮ ᱧᱩᱛᱩᱢ ᱚᱞᱚᱜ ᱢᱟ ᱢᱮᱱᱛᱮ ᱱᱚᱣᱟ ᱥᱚᱨᱠᱟᱨ ᱟᱫᱮᱥ ᱮ ᱮᱢ ᱞᱮᱜᱼᱟ᱾ ᱢᱮᱱᱠᱷᱟᱱ ᱰᱤᱥᱤ ᱠᱚ ᱚᱱᱟ ᱟᱫᱮᱥ ᱚᱱᱠᱟ ᱵᱟᱠᱚ ᱥᱟᱨᱠᱩᱞᱮᱴ ᱞᱮᱜᱼᱟ, ᱡᱟᱦᱟᱸ ᱠᱷᱟᱹᱛᱤᱨ ᱛᱮ ᱛᱮᱦᱮᱧ ᱟᱹᱰᱤᱜᱟᱱ ᱥᱠᱩᱞ ᱨᱮᱫᱚ ᱚᱞ ᱠᱚᱦᱚᱸ ᱧᱮᱞᱚᱜ ᱠᱟᱱᱟ, ᱟᱹᱰᱤᱜᱟᱱ ᱡᱟᱭᱜᱟ ᱨᱮ ᱚᱞ ᱧᱮᱞᱚᱜ ᱠᱟᱱᱟ, ᱢᱮᱱᱠᱷᱟᱱ ᱢᱮᱠᱥᱤᱢᱟᱢ ᱡᱟᱭᱜᱟ ᱨᱮ ᱚᱞ ᱵᱟᱹᱱᱩᱜᱼᱟ᱾ ᱛᱚ ᱱᱚᱜᱼᱚᱭ ᱱᱚᱝᱠᱟ ᱠᱟᱛᱮ ᱱᱚᱣᱟ ᱦᱚᱸ ᱯᱮᱱᱰᱤᱝ ᱢᱮᱱᱟᱜᱼᱟ, ᱵᱚ ᱧᱮᱞ ᱠᱮᱜᱼᱟ᱾ ᱚᱱᱟ ᱠᱚ ᱩᱭᱦᱟᱹᱨ ᱠᱟᱛᱮ ᱱᱚᱣᱟ ᱦᱚᱸ ᱫᱚᱦᱲᱟ ᱛᱮ ᱱᱚᱣᱟ ᱥᱟᱨᱟᱭᱠᱮᱞᱟ ᱡᱤᱞᱟ ᱨᱮᱱ ᱩᱯᱟᱭᱩᱠᱛ ᱢᱚᱦᱳᱫᱚᱭ ᱮᱢ ᱦᱩᱭᱱᱟ᱾ ᱟᱨ ᱱᱩᱭ ᱱᱚᱣᱟ ᱨᱮ ᱛᱤᱱᱟᱹᱜ ᱠᱟᱨᱭᱚᱵᱟᱦᱤ ᱵᱟᱲᱦᱟᱣᱮᱫᱼᱟᱭ, ᱢᱟᱲᱟᱝ ᱥᱮᱫ ᱛᱤᱱᱟᱹᱜ ᱮ ᱠᱟᱹᱢᱤᱭᱟ, ᱱᱚᱣᱟ ᱨᱮᱭᱟᱜ ᱞᱮᱠᱷᱟ ᱡᱚᱠᱷᱟ ᱦᱚᱸ ᱟᱹᱫᱤᱢ ᱰᱮᱵᱷᱞᱚᱯᱢᱮᱱᱴ ᱥᱳᱥᱟᱭᱴᱤ ᱟᱨ ᱟᱵᱚ ᱥᱟᱱᱟᱢ ᱠᱚᱵᱚ ᱧᱮᱞᱟ᱾ ᱛᱮᱥᱟᱨ ᱡᱟᱦᱟᱸ ᱢᱮᱱᱟᱜᱼᱟ, ᱛᱮᱥᱟᱨ ᱢᱟᱝ ᱫᱚ ᱱᱚᱣᱟ ᱫᱚᱦᱚ ᱦᱩᱭᱱᱟ, सरायकेला जिला के सभी प्रखंड के आंगनबाड़ी केंद्र में, ᱥᱟᱨᱟᱭᱠᱮᱞᱟ ᱡᱤᱞᱟ ᱨᱮᱱᱟᱜ ᱡᱟᱦᱟᱸ ᱛᱤᱱᱟᱹᱜ ᱜᱮ ᱟᱝᱜᱟᱱᱵᱟᱲᱤ ᱠᱮᱱᱫᱨᱚ ᱢᱮᱱᱟᱜᱼᱟ, भारतीय संविधान का अनुच्छेद 21A एवं 29 के तहत संथाली बहुल क्षेत्र में मातृभाषा संथाली भाषा ओलचिकी लिपि से पठन पाठन शुरू किया जाए। ᱢᱟᱱᱮ ᱡᱟᱦᱟᱸ ᱛᱤᱱᱟᱹᱜ ᱜᱮ ᱟᱝᱜᱟᱱᱵᱟᱲᱤ ᱢᱮᱱᱟᱜᱼᱟ, ᱡᱟᱦᱟᱸ ᱫᱚ ᱦᱩᱰᱤᱧ ᱠᱷᱚᱱ ᱦᱩᱰᱤᱧ ᱜᱤᱫᱽᱨᱟᱹ ᱠᱚ ᱡᱟᱦᱟᱸ ᱨᱮᱠᱚ ᱯᱟᱲᱦᱟᱜ ᱠᱟᱱᱟ, ᱚᱸᱰᱮ ᱦᱚᱸ ᱥᱟᱱᱛᱟᱲᱤ ᱚᱞᱪᱤᱠᱤ ᱛᱮ ᱯᱟᱲᱦᱟᱣ ᱞᱮᱠᱷᱟᱱ ᱟᱹᱰᱤ ᱡᱩᱛᱩᱜᱼᱟ᱾ ᱟᱨ ᱚᱞᱪᱤᱠᱤ ᱛᱮᱠᱚ ᱯᱟᱲᱦᱟᱣ ᱞᱮᱱᱠᱷᱟᱱ ᱩᱱᱠᱩ ᱦᱚᱸ ᱛᱟᱭᱚᱢ ᱛᱮᱫᱚ ᱢᱟᱲᱟᱝ ᱥᱮᱫ ᱚᱞ ᱯᱟᱲᱦᱟᱣ ᱨᱮᱠᱚ ᱥᱩᱵᱤᱫᱷᱟᱜᱼᱟ᱾ ᱱᱚᱣᱟ ᱨᱮᱭᱟᱜ ᱯᱨᱚᱛᱤᱞᱤᱯᱤ ᱫᱚ ᱯᱷᱤᱞᱦᱟᱞ ᱮᱢ ᱦᱩᱭ ᱟᱠᱟᱱᱟ᱾ ᱱᱚᱣᱟ ᱨᱮ ᱚᱞ ᱛᱚᱞ ᱦᱚᱸ ᱢᱮᱱᱟᱜᱼᱟ᱾ ᱯᱨᱚᱛᱤᱞᱤᱯᱤ ᱨᱮ ᱥᱨᱤ ᱨᱚᱢᱮᱥ ᱵᱮᱥ, ᱢᱟᱦᱟᱢᱚᱦᱤᱢ ᱨᱟᱡᱽᱡᱚᱯᱟᱞ ᱢᱚᱦᱳᱫᱚᱭ, ᱡᱷᱟᱲᱠᱷᱚᱸᱰ ᱥᱚᱨᱠᱟᱨ, ᱨᱟᱸᱪᱤ᱾ ᱛᱚ ᱫᱚᱥᱟᱨ ᱫᱚ ᱥᱨᱤ ᱦᱮᱢᱚᱱᱛ ᱥᱚᱨᱮᱱ, ᱢᱟᱱᱚᱱᱤᱭᱚ ᱢᱩᱠᱷᱭᱚᱢᱚᱱᱛᱨᱤ, ᱡᱷᱟᱲᱠᱷᱚᱸᱰ ᱥᱚᱨᱠᱟᱨ, ᱨᱟᱸᱪᱤ᱾ ᱛᱮᱥᱟᱨ ᱫᱚ ᱥᱨᱤ ᱡᱚᱜᱚᱨᱱᱟᱛᱷ ᱢᱟᱦᱟᱛᱚ, ᱢᱟᱱᱚᱱᱤᱭᱚ ᱥᱤᱠᱪᱷᱟ ᱢᱚᱱᱛᱨᱤ, ᱡᱷᱟᱲᱠᱷᱚᱸᱰ ᱥᱚᱨᱠᱟᱨ, ᱨᱟᱸᱪᱤ᱾ ᱪੌᱛᱷᱟ ᱱᱚᱢᱵᱚᱨ ᱨᱮᱫᱚ, ᱯᱩᱱᱟᱹᱜ ᱨᱮᱫᱚ ᱥᱨᱤ ᱪᱟᱢᱯᱟᱭ ᱥᱚᱨᱮᱱ, ᱢᱟᱱᱚᱱᱤᱭᱚ ᱠᱟᱞᱭᱟᱱ ᱢᱚᱱᱛᱨᱤ, ᱡᱷᱟᱲᱠᱷᱚᱸᱰ ᱥᱚᱨᱠᱟᱨ, ᱨᱟᱸᱪᱤ᱾ ᱤᱱᱟᱹ ᱛᱟᱭᱚᱢ ᱫᱚ ᱥᱨᱤᱢᱟᱱ ᱩᱯᱵᱤᱠᱟᱥ ᱩᱯᱟᱭᱩᱠᱛ ᱢᱚᱦᱳᱫᱚᱭ, ᱥᱚᱨᱟᱭᱠᱮᱞᱟ, ᱥᱨᱤᱢᱟᱱ ᱚᱱᱩᱢᱚᱱᱰᱚᱞ ᱯᱚᱫᱟᱫᱷᱤᱠᱟᱨᱤ, ᱪᱟᱱᱰᱤᱞ, ᱥᱨᱤᱢᱟᱱ ᱯᱨᱚᱠᱷᱚᱸᱰ ᱥᱤᱠᱪᱷᱟ ᱯᱨᱚᱥᱟᱨ ᱯᱚᱫᱟᱫᱷᱤᱠᱟᱨᱤ, ᱪᱟᱱᱰᱤᱞ, ᱢᱟᱱᱚᱱᱤᱭᱚ ᱵᱤᱫᱷᱟᱭᱚᱠ ᱢᱚᱦᱳᱫᱚᱭ, ᱤᱪᱟᱜᱚᱲ ᱵᱤᱫᱷᱟᱱ ᱥᱚᱵᱷᱟ, ᱤᱱᱟᱹ ᱠᱟᱛᱮ ᱫᱚ ᱥᱨᱤᱢᱟᱱ ᱛᱷᱟᱱᱟ ᱯᱨᱚᱵᱷᱟᱨᱤ, ᱪᱟᱱᱰᱤᱞ᱾ ᱛᱚ ᱱᱤᱱᱟᱹᱜ ᱜᱟᱱ ᱦᱚᱲ, ᱟᱨ ᱥᱟᱶᱛᱮ ᱥᱨᱤᱢᱟᱱ ᱡᱤᱞᱟ ᱥᱤᱠᱪᱷᱟ ᱯᱚᱫᱟᱫᱷᱤᱠᱟᱨᱤ, ᱥᱚᱨᱟᱭᱠᱮᱞᱟ᱾ ᱛᱚ ᱱᱤᱱᱟᱹᱜ ᱜᱟᱱ ᱱᱩᱠᱩ ᱠᱚᱯᱤ ᱴᱩ ᱮᱢ ᱦᱩᱭ ᱟᱠᱟᱱᱟ᱾ ᱛᱚ ᱚᱱᱟᱛᱮ ᱤᱧᱟᱹᱜ ᱩᱭᱦᱟᱹᱨ ᱦᱤᱡᱩᱜᱼᱟ ᱡᱮ ᱱᱚᱣᱟ ᱠᱚ ᱟᱵᱚ ᱢᱩᱫᱽᱫᱟ ᱵᱤᱥᱮᱥ ᱨᱟᱠᱟᱵ ᱫᱚᱨᱠᱟᱨ, ᱢᱟᱲᱟᱝ ᱥᱮᱫ ᱞᱟᱦᱟ ᱫᱚᱨᱠᱟᱨ᱾ ᱟᱨ ᱟᱵᱚ ᱵᱟᱵᱚ ᱠᱟᱹᱢᱤᱭᱟ, ᱚᱠᱚᱭᱮ ᱠᱟᱹᱢᱤᱭᱟ? ᱛᱚ ᱚᱱᱟ ᱠᱚ ᱩᱭᱦᱟᱹᱨ ᱵᱟᱲᱟ ᱠᱟᱛᱮ ᱱᱚᱣᱟ ᱟᱯᱮ ᱥᱟᱱᱟᱢ ᱠᱚ ᱵᱟᱰᱟᱭ ᱦᱚᱪᱚ ᱨᱮᱭᱟᱜ ᱤᱧ ᱦᱚᱧ ᱨᱤᱠᱟᱹ ᱠᱮᱜᱼᱟ᱾ ᱢᱟ ᱥᱟᱱᱟᱢ ᱠᱚ ᱤᱧᱤᱧ ᱟᱥᱚᱜᱼᱟ ᱡᱮ ᱱᱚᱣᱟ ᱢᱩᱫᱽᱫᱟ ᱠᱚ ᱟᱵᱚ ᱥᱟᱱᱟᱢ ᱠᱚᱵᱚ ᱩᱭᱦᱟᱹᱨᱟ ᱜᱟᱹᱦᱤᱨ ᱢᱟᱹᱦᱤᱨ ᱛᱮ, ᱡᱟᱹᱛᱤ ᱥᱟᱶᱛᱟ ᱨᱮᱱᱟᱜ ᱠᱟᱛᱷᱟ ᱠᱚᱵᱚ ᱩᱭᱦᱟᱹᱨᱟ ᱜᱟᱹᱦᱤᱨ ᱢᱟᱹᱦᱤᱨ ᱛᱮ, ᱚᱞᱪᱤᱠᱤ ᱨᱮᱱᱟᱜ ᱠᱟᱛᱷᱟ ᱦᱚᱸᱵᱚ ᱩᱭᱦᱟᱹᱨᱟ ᱜᱟᱹᱦᱤᱨ ᱢᱟᱹᱦᱤᱨ ᱛᱮ, ᱟᱨ ᱫᱤᱥᱚᱢ ᱛᱟᱞᱟᱨᱮ ᱟᱵᱚ ᱪᱮᱛᱟᱱ ᱦᱩᱭᱩᱜ ᱠᱟᱱ ᱠᱚᱪᱞᱚᱱ ᱪᱮ ᱟᱵᱚ ᱡᱟᱦᱟᱸ ᱦᱚᱠ ᱚᱫᱷᱤᱠᱟᱨ ᱵᱟᱵᱚ ᱧᱟᱢ ᱫᱟᱲᱮᱭᱟᱜ ᱠᱟᱱᱟ, ᱱᱚᱣᱟ ᱠᱚᱦᱚᱸ ᱧᱟᱢ ᱨᱮᱭᱟᱜ ᱵᱚ ᱨᱤᱠᱟᱹᱭᱟ᱾ ᱢᱟ ᱥᱟᱱᱟᱢ ᱜᱚᱢᱠᱮ ᱠᱚ, ᱥᱟᱱᱟᱢ ᱧᱮᱧᱮᱞᱤᱭᱟᱹ ᱠᱚ, ᱱᱚᱣᱟ ᱵᱷᱤᱰᱤᱭᱳ ᱛᱟᱞᱟᱛᱮ ᱫᱚᱦᱲᱟ ᱛᱮ ᱤᱧᱤᱧ ᱥᱟᱨᱦᱟᱣ ᱵᱚᱱᱟ ᱡᱮ ᱱᱚᱣᱟ ᱟᱯᱮ ᱯᱮ ᱧᱮᱞᱟ, ᱥᱟᱸᱜᱮ ᱠᱷᱚᱱ ᱥᱟᱸᱜᱮ ᱦᱚᱲ ᱴᱷᱮᱱ ᱱᱚᱣᱟ ᱵᱤᱪᱟᱨ ᱫᱷᱟᱨᱟ ᱯᱮ ᱯᱟᱥᱱᱟᱣ ᱛᱟᱵᱚᱱᱟ᱾ ᱟᱨ ᱱᱚᱣᱟ ᱚᱠᱟ ᱞᱮᱠᱟᱨᱮ ᱯᱩᱨᱟᱹ ᱡᱷᱟᱲᱠᱷᱚᱸᱰ ᱨᱮ, ᱯᱩᱨᱟᱹ ᱵᱷᱟᱨᱚᱛ ᱨᱮ ᱱᱚᱣᱟ ᱵᱚ ᱯᱟᱥᱱᱟᱣᱟ, ᱱᱚᱣᱟ ᱨᱮᱭᱟᱜ ᱠᱩᱨᱩᱢᱩᱴᱩ ᱜᱮ ᱥᱟᱱᱟᱢ ᱠᱚᱴᱷᱮᱱ ᱛᱟᱦᱮᱱ ᱢᱟ᱾ ᱟᱨ ᱱᱚᱣᱟ ᱨᱚᱲ ᱛᱟᱞᱟᱛᱮ ᱡᱟᱦᱟᱸ ᱛᱤᱱᱟᱹᱜ ᱜᱮ ᱤᱧᱟᱹᱜ ᱦᱩᱲᱟᱹᱜ ᱠᱚ ᱥᱮ ᱚᱱᱠᱟᱱᱟᱜ ᱜᱟᱹᱞᱛᱤ ᱠᱚ ᱦᱩᱭᱩᱜ ᱠᱟᱱᱟ, ᱚᱱᱟ ᱠᱚᱫᱚ ᱤᱧ ᱠᱚᱢᱮᱱᱴ ᱯᱮ ᱛᱟᱵᱚ᱾ ᱚᱱᱟ ᱠᱚ ᱤᱧᱤᱧ ᱨᱤᱠᱟᱹᱭᱟ, ᱚᱱᱟ ᱠᱚ ᱥᱟᱢᱴᱟᱣ ᱨᱮᱭᱟᱜ, ᱚᱱᱟ ᱠᱚ ᱡᱩᱛ ᱞᱟᱹᱜᱤᱫ, ᱚᱱᱟ ᱠᱚ ᱵᱮᱥ ᱨᱮᱱᱟᱜ᱾ ᱟᱨ ᱱᱚᱣᱟ ᱫᱚ ᱟᱹᱰᱤ ᱨᱟᱡᱽᱱᱤᱛᱤᱠ ᱵᱷᱤᱰᱤᱭᱳ ᱢᱚᱱᱮ ᱠᱟᱛᱮ ᱟᱞᱚᱯᱮ ᱧᱮᱞ ᱛᱟᱵᱚᱱᱟ᱾ ᱱᱚᱣᱟ ᱫᱚ ᱢᱤᱫᱴᱟᱝ ᱵᱤᱪᱟᱨ ᱫᱷᱟᱨᱟ ᱜᱮ ᱯᱟᱥᱱᱟᱜ ᱠᱟᱱᱟ᱾ ᱱᱚᱣᱟ ᱩᱭᱦᱟᱹᱨ ᱠᱟᱛᱮᱫ ᱜᱮ ᱱᱚᱣᱟ ᱠᱚᱫᱚ ᱟᱵᱚ ᱞᱟᱹᱭ ᱞᱟᱹᱠᱛᱤᱜ ᱠᱟᱱᱟ ᱡᱮ ᱦᱚᱲ ᱞᱚᱜᱚᱱ ᱵᱚ ᱮᱵᱷᱮᱱᱚᱜ ᱢᱟ᱾ ᱛᱮᱦᱮᱧ ᱥᱳᱥᱟᱞ ᱢᱤᱰᱤᱭᱟ, ᱛᱮᱦᱮᱧ ᱯᱷᱮᱥᱵᱩᱠ, ᱤᱭᱩᱴᱩᱵᱽ, ᱱᱚᱣᱟ ᱠᱚᱫᱚ ᱦᱩᱱᱟᱹᱝ ᱢᱤᱫᱴᱟᱝ ᱞᱚᱜᱚᱱ ᱠᱷᱚᱱ ᱞᱚᱜᱚᱱ ᱫᱤᱥᱚᱢ ᱦᱚᱲ ᱛᱟᱞᱟᱨᱮ ᱯᱟᱥᱱᱟᱜᱼᱟ ᱢᱤᱫᱴᱟᱝ ᱥᱟᱹᱦᱤ ᱵᱤᱪᱟᱨ ᱫᱷᱟᱨᱟ᱾ ᱛᱚ ᱚᱱᱟᱨᱮ ᱡᱚᱛᱚ ᱞᱮᱠᱟᱱᱟᱜ ᱵᱤᱪᱟᱨ ᱫᱷᱟᱨᱟ ᱯᱟᱥᱱᱟᱜ ᱠᱟᱱᱟ᱾ ᱛᱚ ᱱᱚᱣᱟ ᱨᱮ ᱤᱧᱤᱧ ᱟᱥᱚᱜᱼᱟ ᱡᱮ ᱵᱩᱜᱤᱭᱟᱜ ᱵᱤᱪᱟᱨ ᱫᱷᱟᱨᱟ ᱯᱟᱥᱱᱟᱜ ᱢᱟ ᱟᱨ ᱟᱵᱚᱨᱮᱱ ᱦᱚᱲ ᱠᱚ ᱡᱟᱹᱛᱤ ᱥᱟᱶᱛᱟ ᱞᱟᱹᱜᱤᱫ, ᱚᱞ ᱯᱟᱲᱦᱟᱣ ᱞᱟᱹᱜᱤᱫ ᱟᱨ ᱥᱮᱪᱮᱫᱚᱜ ᱞᱟᱹᱜᱤᱫ ᱞᱟᱦᱟ ᱥᱮᱫ ᱠᱚ ᱦᱤᱡᱩᱜ ᱢᱟ᱾ ᱱᱚᱣᱟ ᱩᱭᱦᱟᱹᱨ ᱛᱮ ᱢᱟ ᱥᱟᱱᱟᱢ ᱠᱚ ᱤᱧᱤᱧ ᱱᱮᱦᱚᱨ ᱵᱚᱱᱟ ᱡᱮ ᱱᱚᱣᱟ ᱠᱚ ᱠᱟᱹᱢᱤ ᱨᱮᱱᱟᱜ ᱵᱚ ᱨᱤᱠᱟᱹᱭᱟ᱾ ᱥᱟᱱᱟᱢ ᱠᱚ ᱫᱚᱦᱲᱟ ᱛᱮ ᱤᱧ ᱯᱟᱦᱴᱟ ᱠᱷᱚᱱ ᱜᱩᱱ ᱢᱟᱱᱚᱛ, ᱞᱟᱥᱟᱲᱦᱮᱫ ᱡᱚᱦᱟᱨ, ᱥᱟᱶᱛᱮ ᱧᱟᱯᱟᱢ ᱟᱵᱚ ᱫᱚᱦᱲᱟ ᱵᱷᱤᱰᱤᱭᱳ ᱨᱮ᱾ ᱢᱟ ᱥᱟᱹᱜᱩᱱ ᱫᱟᱨᱟᱢ᱾